ᱢᱟᱨᱟᱝ ᱞᱩᱜᱩᱫ ᱠᱟᱱᱟ᱾ ᱵᱟᱠᱷᱟᱡ ᱫᱚ ᱞᱩᱜᱩᱫ ᱜᱮᱢ ᱟᱹᱭᱠᱟᱹᱣ ᱠᱮᱫᱟ? ᱵᱟᱠᱷᱟᱡ᱾ ᱡᱚᱦᱟᱨ ᱜᱮ, ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞ ᱤᱱᱯᱷᱚᱨᱢᱮᱥᱚᱱ ᱤᱭᱩᱴᱤᱭᱩᱵᱽ ᱪᱮᱱᱮᱞ ᱨᱮ᱾ ᱟᱫᱚ ᱱᱩᱭ ᱢᱟᱨᱟᱝ ᱵᱟ ᱢᱟᱯᱮ ᱧᱮᱞ ᱴᱷᱤᱠᱮ ᱠᱟᱱ ᱜᱮ, ᱞᱟᱦᱟ ᱫᱷᱟᱣ ᱛᱚᱞ ᱛᱤᱨᱭᱳ ᱱᱩᱭ ᱢᱟᱨᱟᱝ ᱵᱟ ᱜᱮ ᱧᱮᱞ ᱦᱚᱪᱚ ᱞᱮᱫ ᱵᱚᱱᱟ, ᱟᱭᱟᱜ ᱠᱚᱲᱟ ᱵᱤᱫᱟᱹᱞ ᱨᱮᱭᱟᱜ ᱟᱭᱢᱟ ᱠᱟᱛᱷᱟ ᱠᱚᱭ ᱞᱟᱹᱭᱟᱫ ᱵᱚᱱᱟ, ᱥᱮᱫᱟᱭ ᱠᱟᱛᱷᱟ ᱠᱚᱭ ᱞᱟᱹᱭ ᱥᱚᱫᱚᱨᱟᱫ ᱵᱚᱱ ᱛᱟᱦᱮᱱᱟ᱾ ᱢᱟᱨᱮ ᱥᱟᱞ ᱢᱟ ᱛᱮᱦᱮᱧ ᱵᱚᱱ ᱞᱟᱜᱟ ᱜᱤᱰᱤ ᱠᱟᱜ ᱠᱟᱱᱟ, ᱟᱫᱚ ᱱᱟᱣᱟ ᱥᱟᱞ ᱨᱮ ᱜᱟᱯᱟ ᱵᱚᱱ ᱥᱮᱴᱮᱨᱚᱜᱼᱟ᱾ ᱚᱱᱟ ᱤᱭᱟᱹᱛᱮ ᱱᱚᱣᱟ ᱨᱟᱵᱟᱝ ᱫᱤᱱ ᱨᱮ ᱰᱮᱜ ᱰᱮᱜ ᱡᱷᱚᱞᱟ ᱞᱮ ᱟᱹᱜᱩ ᱛᱚᱨᱟ ᱠᱟᱣᱫᱮᱭᱟ ᱢᱟᱨᱟᱝ ᱵᱟ ᱞᱟᱹᱜᱤᱫ᱾ ᱟᱫᱚ ᱚᱱᱟ ᱡᱷᱚᱞᱟ ᱫᱚ ᱢᱟᱱᱮ ᱫᱮᱱ ᱱᱚᱛᱮ ᱢᱮ, ᱠᱩᱞᱤᱭᱮᱭᱟ᱾ ᱟᱨ ᱢᱤᱫ ᱵᱟᱨ ᱠᱟᱛᱷᱟ ᱱᱟᱜ ᱵᱚᱱ ᱠᱩᱞᱤᱭᱮᱭᱟ᱾ ᱞᱟᱦᱟ ᱫᱷᱟᱣ ᱟᱯᱮ ᱯᱮ ᱠᱚᱢᱮᱱᱴ ᱵᱟᱲᱟ ᱞᱮᱫᱟ ᱡᱮ ᱢᱟᱨᱟᱝ ᱵᱟ ᱛᱤᱨᱭᱳ ᱵᱟᱭ ᱚᱨᱚᱝ ᱞᱮᱫᱟ, ᱵᱟᱭ ᱪᱤᱠᱟ ᱞᱮᱫᱟ᱾ ᱟᱡ ᱛᱮᱜᱮ ᱵᱚᱱ ᱠᱩᱞᱤᱭᱮᱭᱟ ᱱᱟᱜ ᱪᱮᱫᱟᱜ ᱵᱟᱭ ᱚᱨᱚᱝ ᱞᱮᱫᱟ᱾ ᱴᱷᱤᱠ ᱜᱮᱭᱟ, ᱟᱫᱚ ᱚᱱᱟ ᱢᱟᱲᱟᱝ ᱨᱮ ᱱᱟᱥᱮᱭᱟᱜ ᱵᱚᱱ ᱱᱚᱣᱟ ᱡᱷᱚᱞᱟ ᱵᱚᱱ ᱮᱢᱟᱭ ᱞᱮᱜᱮ᱾ ᱢᱟᱨᱟᱝ ᱵᱟ, ᱢᱟᱥᱮ ᱡᱷᱤᱡᱽ ᱢᱮ, ᱱᱚᱣᱟ ᱡᱷᱚᱞᱟ ᱨᱮ ᱪᱮᱫ ᱦᱮᱱᱟᱜᱼᱟ? ᱥᱩᱨ ᱧᱚᱜ ᱠᱷᱚᱡ᱾ ᱦᱮᱸ, ᱪᱮᱫ ᱢᱮᱱᱟᱜᱼᱟ? ᱦᱟᱯᱮᱧ ᱡᱷᱤᱡ ᱜᱚᱲᱚ ᱟᱢᱟ᱾ ᱪᱮᱫ ᱠᱟᱱᱟ ᱱᱚᱣᱟ ᱡᱷᱚᱞᱟ ᱨᱮ, ᱚᱱᱟ ᱵᱚᱱ ᱧᱮᱞ ᱞᱮᱜᱮ᱾ ᱚᱱᱟ ᱡᱷᱚᱞᱟ ᱫᱚᱦᱚ ᱦᱟᱛᱟᱲ ᱠᱟᱜ ᱢᱮ ᱚᱱᱛᱮ ᱨᱮ᱾ ᱪᱮᱫ ᱠᱟᱱᱟ ᱢᱟᱨᱟᱝ ᱵᱟ? ᱠᱟᱢᱨᱟ᱾ ᱠᱟᱢᱨᱟ ᱠᱟᱱᱟ? ᱦᱮᱸ, ᱠᱟᱢᱨᱟ ᱠᱟᱱ ᱜᱮᱭᱟ᱾ ᱫᱤᱥᱟᱹ ᱧᱟᱢ ᱠᱮᱫ ᱢᱮᱭᱟᱞᱮ ᱱᱚᱣᱟ ᱨᱟᱵᱟᱝ ᱫᱤᱱ ᱨᱮ᱾ ᱟᱫᱚ ᱵᱟᱞᱮ ᱦᱮᱡ ᱵᱟᱲᱟ ᱞᱮᱱᱟ, ᱫᱮᱞᱟ ᱵᱚᱱ ᱤᱫᱤ ᱛᱚᱨᱟᱣᱟᱭᱟ ᱢᱤᱫᱴᱟᱝ ᱠᱟᱢᱨᱟ᱾ ᱨᱟᱵᱟᱝ ᱠᱟᱱᱟ ᱛᱷᱚᱨ, ᱚᱱᱟ ᱤᱭᱟᱹᱛᱮ᱾ ᱦᱮᱸ᱾ ᱰᱷᱟᱞ ᱠᱟᱛᱮ ᱧᱮᱞ ᱵᱟᱲᱟ ᱞᱮ, ᱛᱤᱸᱜᱩ ᱠᱟᱛᱮ ᱰᱷᱟᱞ ᱞᱮ᱾ ᱢᱟ᱾ ᱞᱟᱹᱴᱩ ᱜᱮᱭᱟ? ᱢᱟᱨᱟᱝ ᱞᱩᱜᱩᱫ ᱠᱟᱱᱟ᱾ ᱵᱟᱠᱷᱟᱡ ᱫᱚ ᱞᱩᱜᱩᱫ ᱜᱮᱢ ᱟᱹᱭᱠᱟᱹᱣ ᱠᱮᱫᱟ? ᱵᱟᱠᱷᱟᱡ ᱫᱚ᱾ ᱩᱭᱩ ᱞᱮᱜᱟ ᱞᱮᱱ ᱢᱮ᱾ ᱦᱮᱸ, ᱴᱷᱤᱠ᱾ ᱱᱚᱝᱠᱟᱱᱟᱜ ᱤᱧ ᱧᱟᱢ ᱞᱮᱫ ᱜᱮᱭᱟ, ᱟᱫᱚ ᱩᱱᱤ ᱜᱚᱲᱚᱢ ᱜᱤᱫᱽᱨᱟᱹ ᱚᱱᱟ ᱫᱚᱧ ᱮᱢᱟᱣᱫᱮᱭᱟ᱾ ᱩᱱᱤᱭᱟᱜ ᱚᱱᱟ ᱫᱚ ᱤᱧ ᱩᱭᱩ ᱵᱟᱲᱟᱜ ᱠᱟᱱᱟ᱾ ᱟᱪᱪᱷᱟ, ᱟᱯᱮ ᱠᱚᱲᱟ ᱡᱚᱠᱷᱮᱡ ᱫᱚ ᱱᱚᱝᱠᱟᱱᱟᱜ ᱠᱟᱢᱨᱟ ᱧᱟᱢᱚᱜ ᱠᱟᱱ ᱛᱟᱦᱮᱱᱟ ᱥᱮ ᱵᱟᱝ? ᱵᱟᱝ᱾ ᱟᱯᱮ ᱫᱚ ᱵᱷᱤᱰᱤ ᱪᱷᱟᱯᱟ ᱯᱮ ᱩᱭᱩᱜ ᱛᱟᱦᱮᱱᱟ ᱛᱚ? ᱦᱮᱸ᱾ ᱵᱟᱝ, ᱮᱠᱟᱞ ᱱᱚᱣᱟ ᱠᱚ ᱠᱤᱪᱨᱤᱡ ᱫᱚ ᱵᱟᱝ ᱛᱟᱦᱮᱸ ᱠᱟᱱᱟ ᱟᱹᱰᱤ ᱫᱤᱱ ᱫᱚ᱾ ᱪᱮᱫ ᱜᱮ ᱪᱮᱫ ᱵᱟᱝ ᱛᱟᱦᱮᱸ ᱠᱟᱱᱟ᱾ ᱴᱷᱤᱠᱟᱹᱱ ᱜᱮᱢ ᱟᱹᱭᱠᱟᱹᱣ ᱠᱮᱫᱟ ᱱᱚᱣᱟ? ᱦᱮᱸ᱾ ᱴᱷᱤᱠ, ᱟᱨ ᱛᱮᱦᱮᱧ ᱠᱷᱚᱡ ᱫᱚ ᱱᱟᱦᱟᱜ ᱱᱤᱭᱟᱹ ᱛᱮᱜᱮᱢ ᱩᱭᱩᱭᱮᱱ ᱜᱮ, ᱥᱮ ᱵᱟᱝ? ᱦᱮᱸ᱾ ᱟᱨᱦᱚᱸ ᱟᱭᱢᱟ ᱧᱮᱧᱮᱞ ᱵᱚᱭᱦᱟ ᱠᱚ ᱢᱮᱱᱟᱜ ᱠᱚᱣᱟ ᱤᱱᱴᱟᱨᱱᱮᱴ ᱨᱮ᱾ ᱢᱤᱫ ᱫᱤᱱᱮᱢ ᱠᱩᱞᱤᱭᱮᱫᱤᱧ ᱠᱟᱱ ᱛᱟᱦᱮᱱᱟ ᱛᱚ, ᱦᱮᱸᱫᱟ ᱵᱟᱹᱵᱩ, ᱟᱭᱢᱟ ᱦᱚᱲ ᱧᱮᱞ ᱠᱮᱫ ᱤᱱᱴᱟᱨᱱᱮᱴ ᱨᱮ᱾ ᱦᱮᱸ᱾ ᱦᱳᱭ, ᱩᱱᱠᱩ ᱠᱚᱣᱟᱜ ᱜᱚᱲᱚ ᱠᱟᱱ ᱜᱮᱭᱟ ᱱᱚᱣᱟ ᱫᱚ᱾ ᱱᱚᱣᱟ ᱫᱚ? ᱦᱳᱭ, ᱩᱱᱠᱩ ᱩᱱᱟᱹᱜ ᱠᱚ ᱫᱩᱞᱟᱹᱲ ᱠᱚ ᱮᱢᱟᱜ ᱵᱚᱱᱟ᱾ ᱦᱮᱸ, ᱦᱮᱸ᱾ ᱛᱚᱵᱮ ᱜᱮ ᱱᱚᱣᱟ ᱱᱚᱜᱼᱚᱭ ᱟᱪᱪᱷᱟ, ᱟᱹᱰᱤ ᱢᱟᱨᱟᱝ ᱵᱟᱝ ᱨᱮᱦᱚᱸ ᱰᱮᱫ ᱢᱟᱪᱷᱟ ᱦᱚᱸ ᱱᱚᱜᱼᱚᱭ ᱦᱩᱭ ᱠᱟᱱᱟ᱾ ᱟᱨᱦᱚᱸ ᱚᱱᱠᱟ ᱜᱮ ᱧᱮᱧᱮᱞ ᱦᱚᱲ ᱟᱨ ᱠᱚ ᱜᱚᱲᱚ ᱟᱵᱚᱱ ᱠᱷᱟᱡ, ᱟᱨᱦᱚᱸ ᱛᱟᱭᱱᱚᱢ ᱛᱮᱦᱚᱸ ᱱᱚᱝᱠᱟ ᱜᱮ ᱞᱮ ᱦᱮᱡ ᱵᱟᱲᱟᱜᱼᱟ ᱦᱤᱨᱤ, ᱢᱤᱫ ᱵᱟᱨ ᱥᱟᱢᱟᱱ ᱞᱮ ᱥᱟᱵ ᱛᱚᱨᱟᱭᱟ ᱱᱟᱦᱟᱜ᱾ ᱠᱩᱥᱤ ᱜᱮᱢ ᱟᱹᱭᱠᱟᱹᱣ ᱠᱮᱫᱟ ᱛᱚ? ᱦᱮᱸ, ᱠᱩᱥᱤᱭᱮᱱᱟ᱾ ᱟᱪᱪᱷᱟ, ᱢᱟᱨᱟᱝ ᱵᱟ, ᱞᱟᱦᱟ ᱫᱷᱟᱣ ᱪᱮᱫᱟᱜ ᱛᱤᱨᱭᱳ ᱵᱟᱢ ᱚᱨᱚᱝ ᱞᱮᱫᱟ? ᱟᱭᱢᱟ ᱦᱚᱲ ᱠᱚ ᱠᱩᱞᱤ ᱫᱤᱧ ᱠᱟᱱ ᱛᱟᱦᱮᱱᱟ, ᱚᱨᱚᱝ ᱪᱮᱫᱟᱜ ᱵᱟᱢ ᱚᱨᱚᱝ ᱦᱚᱪᱚ ᱞᱮᱫᱮᱭᱟ? ᱪᱮᱫ ᱵᱟᱝ ᱥᱟᱰᱮᱜ ᱠᱟᱱᱟ, ᱱᱚᱣᱟ ᱢᱟᱨᱮᱭᱚᱜ ᱠᱟᱱᱟ, ᱮᱠᱟᱞ ᱜᱟᱫ ᱵᱟᱹᱭᱥᱟᱹᱣ ᱟᱠᱟᱱᱟ ᱛᱤᱨᱭᱳ ᱨᱮᱦᱚᱸ᱾ ᱟᱨ ᱤᱧ ᱦᱚᱸᱧ ᱮᱠᱟᱛᱮᱧ ᱡᱟᱹᱵᱽᱲᱩ ᱟᱠᱟᱱᱟ ᱫᱩᱠ ᱛᱮ, ᱚᱱᱟ ᱞᱮᱠᱟᱛᱮ ᱵᱟᱹᱧ ᱚᱨᱚᱝ ᱞᱮᱫᱟ᱾ ᱚᱠᱟᱴᱟᱜ ᱠᱟᱹᱴᱩᱵ ᱮᱢ ᱞᱟᱹᱭᱮᱫ ᱛᱟᱦᱮᱱᱟ ᱵᱟᱝ ᱞᱟᱲᱟᱜ ᱛᱟᱢᱟ ᱚᱨᱚᱝ ᱚᱠᱛᱮ? ᱱᱚᱣᱟᱴᱟᱜ? ᱥᱤᱵ ᱠᱟᱹᱴᱩᱵ᱾ ᱚ, ᱱᱚᱣᱟ, ᱦᱟᱝ? ᱦᱮᱸ᱾ ᱟᱨ ᱛᱤᱨᱭᱳ ᱨᱮᱭᱟᱜ ᱠᱟᱹᱢᱤ ᱢᱟ ᱮᱱᱛᱮ ᱠᱟᱹᱴᱩᱵ ᱨᱮᱜᱮ ᱠᱟᱱ᱾ ᱠᱟᱹᱴᱩᱵ ᱨᱮᱜᱮ ᱠᱟᱱ, ᱚᱱᱟ ᱨᱮᱜᱮ ᱟᱢ ᱵᱟᱹᱧ ᱠᱚᱵᱟᱜ ᱧᱟᱢ ᱮᱫᱟ᱾ ᱦᱮᱸ, ᱛᱚ ᱟᱭᱢᱟ ᱦᱚᱲ ᱯᱮ ᱠᱩᱞᱤ ᱠᱟᱱ ᱛᱟᱦᱮᱱᱟ, ᱢᱟᱨᱟᱝᱵᱟ ᱪᱮᱫᱟᱜ ᱛᱤᱨᱭᱳ ᱵᱟᱭ ᱚᱨᱚᱝ ᱞᱮᱫᱟ? ᱛᱚ, ᱱᱚᱜᱼᱚ ᱱᱤᱭᱟᱹ ᱠᱚ ᱛᱷᱚᱲᱟ ᱠᱟᱨᱚᱱ ᱢᱮᱱᱟᱜᱼᱟ, ᱦᱟᱲᱟᱢ ᱞᱮᱱᱠᱷᱟᱡ ᱵᱟᱹᱭ ᱵᱟᱹᱭᱛᱮ ᱥᱤᱨ ᱠᱚ ᱦᱟᱱᱛᱮ ᱱᱚᱛᱮ ᱚᱨᱚᱜ ᱠᱟᱱᱟ, ᱪᱤᱠᱟᱹᱜ ᱠᱟᱱᱟ? ᱵᱟᱝ, ᱱᱚᱣᱟ ᱫᱚ ᱫᱩᱠ ᱛᱮ ᱠᱟᱨᱚᱱ ᱛᱮ ᱚᱱᱠᱟᱭᱮᱱᱟ᱾ ᱟᱪᱪᱷᱟ, ᱢᱟᱨᱟᱝᱵᱟ, ᱢᱤᱫ ᱡᱚᱠᱷᱮᱡ ᱟᱢ ᱟᱹᱰᱤ ᱵᱷᱟᱜᱮᱭᱟᱜ ᱮᱢ ᱠᱟᱹᱢᱤᱭᱮᱫ ᱛᱟᱦᱮᱱᱟ᱾ ᱜᱤᱫᱽᱨᱟᱹ ᱠᱟᱞᱟ ᱰᱟᱵᱟ ᱨᱮᱭᱟᱜ ᱨᱟᱱ ᱫᱚ ᱱᱮᱛᱟᱨ ᱦᱚᱸ ᱵᱤᱥ ᱯᱟᱠᱟᱢ ᱵᱟᱲᱟᱭ ᱜᱮᱭᱟ? ᱟᱹᱰᱤ ᱫᱤᱱ ᱢᱟ ᱮᱱᱛᱮ ᱤᱧ ᱨᱮᱱ ᱜᱤᱫᱽᱨᱟᱹ ᱦᱚᱸ ᱠᱷᱩᱫ ᱤᱧ ᱦᱚᱸᱢ ᱨᱟᱱ ᱵᱤᱥ ᱠᱟᱫᱤᱧᱟ ᱠᱚ ᱞᱟᱹᱭᱟ᱾ ᱟᱨ ᱟᱭᱢᱟᱧ ᱛᱤᱱᱟᱹᱜ ᱜᱤᱫᱽᱨᱟᱹᱧ ᱨᱟᱱ ᱟᱠᱟᱫ ᱠᱚᱫᱚ, ᱡᱚᱛᱚ ᱜᱤᱫᱽᱨᱟᱹᱧ ᱵᱷᱟᱹᱞᱟᱹᱭ ᱪᱟᱵᱟᱣ ᱟᱠᱟᱫ ᱠᱚᱣᱟ᱾ ᱤᱧ ᱵᱟᱵᱟᱭ ᱞᱟᱹᱭᱟ, ᱤᱧ ᱦᱚᱸᱢ ᱨᱟᱱ ᱵᱤᱥ ᱠᱟᱫᱤᱧᱟ ᱟᱢ ᱜᱮ᱾ ᱦᱮᱸ, ᱟᱯᱮ ᱡᱚᱛᱚ᱾ ᱛᱚ ᱢᱟᱨᱟᱝᱵᱟ ᱨᱟᱱ ᱦᱚᱸᱭ ᱵᱟᱰᱟᱭ ᱜᱮᱭᱟ, ᱟᱨ ᱡᱟᱦᱟᱸᱭ ᱠᱚᱨᱮᱱ ᱜᱤᱫᱽᱨᱟᱹ ᱠᱚ ᱡᱩᱫᱤ ᱱᱤᱭᱟᱹ ᱚᱰᱚᱠ ᱫᱩᱣᱟᱹᱨ ᱨᱮᱱ ᱡᱟᱦᱟᱸᱭ ᱠᱟᱞᱟ ᱰᱟᱵᱟ ᱥᱮ ᱟᱨ ᱪᱮᱫ ᱪᱮᱫ ᱠᱚ ᱢᱮᱛᱟᱜᱼᱟ, ᱯᱩᱱᱤ ᱠᱚ ᱢᱮᱛᱟᱜᱼᱟ, ᱦᱮᱸ, ᱚᱱᱟ ᱠᱚᱛᱮ ᱠᱚ ᱡᱟᱹᱵᱩᱱ ᱟᱠᱟᱱ ᱠᱷᱟᱡ, ᱛᱚ ᱢᱟᱨᱟᱝᱵᱟ ᱧᱟᱯᱟᱢ ᱠᱟᱛᱮ ᱨᱟᱱ ᱯᱮ ᱵᱮᱱᱟᱣ ᱦᱚᱪᱚ ᱫᱟᱲᱮᱭᱟᱭᱟ᱾ ᱱᱮᱛᱟᱨ ᱦᱚᱸᱭ ᱵᱮᱱᱟᱣᱮᱫ ᱜᱮᱭᱟ᱾ ᱢᱤᱫ ᱡᱚᱠᱷᱮᱡ ᱢᱟᱨᱟᱝᱵᱟ ᱛᱷᱚᱲᱟᱢ ᱨᱩᱣᱟᱹ ᱧᱚᱜ ᱮᱱᱟ ᱯᱟᱥᱮᱡ, ᱩᱱ ᱚᱠᱛᱮ ᱵᱟᱢ ᱫᱟᱬᱟ ᱫᱟᱲᱮᱭᱟᱜ ᱠᱟᱱ ᱛᱟᱦᱮᱱᱟ᱾ ᱚᱱᱟᱛᱮ᱾ ᱦᱮᱸ, ᱱᱤᱛ ᱫᱚ ᱛᱚ ᱱᱚᱜᱼᱚᱭ ᱱᱚᱝᱠᱟ ᱞᱮ ᱥᱮᱴᱮᱨᱱᱟ, ᱱᱤᱱᱟᱹᱜ ᱜᱮᱞᱮ ᱟᱹᱜᱩ ᱫᱟᱲᱮᱭᱟᱜ ᱢᱮᱭᱟ ᱢᱟᱨᱟᱝᱵᱟ, ᱰᱷᱮᱨ ᱛᱷᱚᱲᱟ ᱡᱟᱦᱟᱸ ᱜᱮᱢ ᱦᱩᱫᱤᱥ, ᱛᱚ ᱟᱨᱦᱚᱸ ᱡᱩᱫᱤ ᱧᱮᱧᱮᱞ ᱦᱚᱲᱟᱜ ᱫᱩᱞᱟᱹᱲ ᱠᱚ ᱛᱟᱦᱮᱱᱟ ᱱᱚᱣᱟ ᱪᱮᱱᱮᱞ ᱨᱮ, ᱛᱚ ᱟᱨᱦᱚᱸ ᱱᱚᱝᱠᱟ ᱜᱮ ᱟᱭᱢᱟ ᱦᱚᱲ, ᱮᱴᱟᱜ ᱦᱚᱲ ᱦᱚᱸ ᱟᱨᱦᱚᱸ ᱱᱚᱝᱠᱟ ᱜᱮ ᱜᱚᱲᱚ ᱠᱚ ᱨᱮᱭᱟᱜ ᱠᱩᱨᱩᱢᱩᱴᱩ ᱢᱮᱱᱟᱜᱼᱟ᱾ ᱡᱟᱹᱨᱩᱲ᱾ ᱴᱷᱤᱠ, ᱛᱚ ᱛᱮᱦᱮᱧᱟᱜ ᱵᱷᱤᱰᱤᱭᱳ ᱱᱚᱰᱮ ᱜᱮᱵᱚᱱ ᱢᱩᱪᱟᱹᱫ ᱮᱫᱟ᱾